ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ᱾ ᱛᱮᱦᱮᱧ ᱫᱚ ᱥᱮᱴᱮᱨ ᱦᱩᱭ ᱠᱟᱱᱟ ᱱᱚᱣᱟ ᱥᱩᱵᱚᱨᱱᱚ ᱨᱮᱠᱷᱟ ᱤᱱ ᱨᱮ, ᱟᱨ ᱱᱚᱰᱮ ᱜᱮ ᱢᱤᱫ ᱢᱟᱱᱚᱛᱟᱱ ᱜᱚᱢᱠᱮ ᱧᱟᱢ ᱦᱩᱭ ᱠᱟᱱᱟ, ᱡᱟᱦᱟᱸᱭ ᱫᱚ ᱦᱩᱭᱩᱜ ᱠᱟᱱᱟᱭ ᱥᱩᱫᱷᱤᱨ ᱠᱩᱢᱟᱨ ᱴᱩᱰᱩ᱾ ᱟᱨ ᱥᱟᱱᱟᱢ ᱜᱮ ᱥᱩᱴᱩ ᱵᱩᱠ ᱥᱴᱚᱞ ᱧᱩᱛᱩᱢ ᱛᱮᱵᱚᱱ ᱪᱤᱱᱦᱟᱹᱣ ᱜᱮᱭᱟ᱾ ᱟᱨ ᱩᱱᱤ ᱛᱮᱦᱮᱧ ᱱᱚᱰᱮ ᱡᱟᱦᱟᱸ BCW ᱢᱮᱱᱟᱜᱼᱟ, ᱚᱱᱟ ᱰᱤᱯᱟᱨᱴᱢᱮᱱᱴ ᱠᱷᱚᱱᱟᱜ ᱛᱮᱦᱮᱧ ᱥᱟᱨᱦᱟᱣ ᱠᱚ ᱪᱟᱞᱟᱭᱟ᱾ ᱟᱨ ᱱᱚᱣᱟ ᱤᱫᱤ ᱠᱟᱛᱮ ᱜᱮ ᱩᱱᱤ ᱴᱷᱮᱱ ᱠᱷᱚᱱᱟᱜ ᱟᱭᱟᱜ ᱫᱟᱢᱟᱱ ᱛᱷᱩᱛᱤ ᱥᱮ ᱠᱟᱛᱷᱟ ᱵᱚᱱ ᱟᱸᱡᱚᱢᱟ᱾ ᱜᱚᱢᱠᱮ, ᱡᱚᱦᱟᱨ ᱜᱮ᱾ ᱦᱮᱸ, ᱛᱟᱦᱮᱱᱟ᱾ ᱛᱮᱦᱮᱧᱟᱜ ᱱᱚᱣᱟ ᱟᱠᱷᱲᱟ ᱨᱮ ᱥᱟᱹᱜᱩᱱ ᱫᱟᱨᱟᱢ, ᱥᱟᱶᱛᱮ ᱟᱭᱢᱟ ᱟᱭᱢᱟ ᱥᱟᱨᱦᱟᱣ᱾ ᱛᱮᱦᱮᱧ ᱟᱢ ᱥᱤᱫᱩ ᱠᱟᱹᱱᱦᱩ ᱥᱢᱨᱤᱛᱤ ᱯᱩᱨᱚᱥᱠᱟᱨ ᱟᱢ ᱯᱚᱥᱪᱤᱢ ᱵᱚᱝᱜᱚ ᱨᱟᱡᱽᱡᱚ ᱥᱚᱨᱠᱟᱨ ᱯᱟᱦᱴᱟ ᱠᱷᱚᱱᱟᱜ, ᱡᱟᱦᱟᱸ ᱫᱚ ᱟᱹᱫᱤᱵᱟᱹᱥᱤ ᱠᱚᱞᱭᱟᱱ ᱫᱚᱯᱛᱚᱨ ᱯᱟᱦᱴᱟ ᱠᱷᱚᱱᱟᱜ ᱟᱢ ᱠᱚ ᱮᱢ ᱪᱟᱞᱟᱜ ᱢᱮᱭᱟ᱾ ᱱᱚᱣᱟ ᱞᱟᱹᱜᱤᱫ ᱛᱮ ᱥᱟᱭ ᱥᱟᱭ ᱥᱟᱨᱦᱟᱣ ᱛᱟᱦᱮᱱ ᱠᱟᱱᱟ᱾ ᱟᱨ ᱱᱚᱣᱟ ᱟᱸᱡᱚᱢ ᱠᱟᱛᱮ ᱟᱹᱰᱤ ᱜᱚᱨᱚᱵᱽ ᱵᱩᱡᱷᱟᱹᱜ ᱠᱟᱱᱟ ᱡᱮ ᱟᱢ ᱱᱚᱣᱟ ᱥᱤᱨᱯᱟᱹᱢ ᱦᱟᱢᱮᱴ ᱟᱠᱟᱫ ᱛᱟᱵᱚᱱᱟ᱾ ᱟᱨ ᱟᱢ ᱛᱚ ᱥᱩᱴᱩ ᱵᱩᱠ ᱥᱴᱚᱞ ᱧᱩᱛᱩᱢ ᱛᱮ ᱜᱚᱴᱟ ᱠᱚ ᱪᱤᱱᱦᱟᱹᱣ ᱢᱮᱭᱟ᱾ ᱟᱨ ᱟᱢ ᱴᱷᱮᱱ ᱠᱷᱚᱱᱟᱜ ᱟᱸᱥ ᱦᱩᱭᱩᱜ ᱠᱟᱱᱟ ᱡᱮ ᱱᱚᱜᱼᱚᱭ ᱛᱮᱦᱮᱧ ᱥᱤᱫᱩ ᱠᱟᱹᱱᱦᱩ ᱥᱢᱨᱤᱛᱤ ᱯᱩᱨᱚᱥᱠᱟᱨᱮᱢ ᱧᱟᱢ ᱠᱮᱫᱟ, ᱱᱚᱣᱟ ᱵᱟᱵᱚᱫ ᱛᱮ ᱟᱢ ᱴᱷᱮᱱ ᱠᱷᱚᱱᱟᱜ ᱫᱟᱢᱟᱱ ᱠᱟᱛᱷᱟ ᱟᱸᱡᱚᱢ ᱦᱩᱭᱩᱜᱼᱟ᱾ ᱚᱱᱟ ᱞᱟᱦᱟᱨᱮ ᱤᱧ ᱠᱩᱞᱤ ᱢᱤᱭᱟᱹᱧ ᱡᱮ ᱛᱮᱦᱮᱧ ᱡᱮ ᱱᱚᱜᱼᱚᱭ ᱥᱤᱨᱯᱟᱹᱢ ᱧᱟᱢ ᱠᱮᱫᱟ, ᱱᱚᱣᱟ ᱥᱤᱨᱯᱟᱹ ᱦᱟᱢᱮᱴ ᱨᱮ ᱟᱢ ᱚᱠᱟ ᱞᱮᱠᱟᱛᱮᱢ ᱥᱮᱞᱮᱫ ᱞᱮᱱᱟ? ᱱᱚᱣᱟ ᱫᱚ 1984 ᱥᱟᱞ ᱨᱮ ᱰᱟᱹᱱ ᱰᱟᱹᱯᱟᱹᱱ ᱤᱫᱤ ᱠᱟᱛᱮ, ᱡᱟᱦᱟᱸ ᱫᱚ ᱥᱟᱱᱛᱟᱲ ᱥᱚᱢᱟᱡᱽ ᱨᱮ ᱰᱟᱹᱱ ᱤᱫᱤ ᱠᱟᱛᱮ ᱦᱚᱲ ᱠᱚ ᱱᱟᱦᱟᱪᱟᱨ ᱥᱮ ᱪᱟᱞᱟᱜ ᱠᱟᱱ ᱛᱟᱦᱮᱸ, ᱜᱚᱡ ᱵᱟᱝᱠᱷᱟᱱ ᱯᱷᱩᱨᱟᱹᱱ, ᱱᱚᱜᱼᱚ ᱱᱚᱣᱟ ᱢᱩᱦᱤᱢ ᱟᱛᱳ ᱠᱚᱨᱮᱧ ᱧᱮᱞ ᱮᱫᱟ, ᱮᱠᱫᱚᱢ ᱟᱞᱮ ᱟᱛᱳ ᱨᱮᱱ ᱦᱚᱲ ᱢᱟᱱᱮ ᱰᱟᱹᱱ ᱰᱟᱹᱱ ᱛᱮᱜᱮ ᱡᱚᱛᱚ ᱠᱚ ᱰᱷᱟᱱᱰᱟᱱᱟ ᱪᱟᱵᱟᱣ ᱠᱟᱱᱟᱞᱮ᱾ ᱯᱷᱩᱨᱟᱹᱱ ᱮᱢ ᱞᱮᱠᱷᱟᱱ ᱜᱮ ᱰᱟᱹᱱ ᱫᱚᱠᱚ ᱪᱟᱵᱟᱜᱼᱟ, ᱯᱷᱩᱨᱟᱹᱱ ᱵᱟᱢ ᱮᱢ ᱞᱮᱠᱷᱟᱱ ᱰᱟᱹᱱ ᱫᱚᱠᱚ ᱛᱟᱦᱮᱱ ᱜᱮᱭᱟ᱾ ᱤᱱᱟᱹ ᱯᱚᱨᱮ ᱜᱚᱡ ᱜᱚᱯᱚᱡ ᱡᱤᱦᱳᱞ ᱟᱹᱰᱤ ᱠᱤᱪᱷᱩ ᱦᱩᱭᱱᱟ᱾ ᱚᱱᱟ ᱯᱚᱨᱮ 1985 ᱨᱮ ᱥᱟᱱᱛᱟᱲᱤ ᱯᱩᱛᱷᱤ ᱫᱚᱠᱟᱱ ᱥᱟᱨᱚᱫᱟ ᱯᱨᱚᱥᱟᱫᱽ ᱠᱤᱥᱠᱩ ᱡᱟᱦᱟᱸᱭ ᱜᱮ ᱪᱟᱞᱟᱜᱼᱟ, ᱩᱱᱤ ᱤᱫᱤᱧ ᱠᱟᱱ ᱛᱟᱦᱮᱸᱫ᱾ ᱟᱫᱚ ᱦᱚᱸᱜᱼᱚ ᱱᱚᱰᱮ ᱜᱮ ᱤᱧᱟᱹᱝ ᱫᱚ ᱡᱟᱛᱮ ᱦᱚᱲ ᱠᱚ ᱪᱮᱛᱚᱱᱟ ᱢᱟ, ᱥᱟᱱᱛᱟᱲᱤ ᱵᱳᱭ ᱠᱚ ᱯᱟᱲᱦᱟᱜ ᱢᱟ᱾ ᱟᱨ ᱩᱱ ᱥᱚᱢᱚᱭ ᱢᱟ ᱠᱚᱞᱮᱡᱽ ᱥᱤᱞᱮᱵᱟᱥ ᱦᱚᱸ ᱵᱟᱝ ᱛᱟᱦᱮᱸ ᱠᱟᱱ, ᱛᱚ ᱮᱱᱦᱚᱸ ᱥᱟᱱᱛᱟᱲᱤ ᱵᱳᱭ ᱠᱚ ᱯᱟᱲᱦᱟᱜ ᱢᱟ᱾ ᱦᱟᱴ ᱯᱟᱛᱟ ᱢᱮᱱ ᱜᱟᱱᱚᱜᱼᱟ, ᱜᱚᱴᱟ ᱱᱮᱥᱱᱟᱞ ᱵᱷᱟᱨᱚᱛ ᱨᱮ ᱱᱚᱣᱟ ᱯᱩᱛᱷᱤ ᱜᱚᱜ ᱵᱟᱲᱟ ᱠᱟᱛᱮ ᱜᱮ ᱥᱩᱞᱟ ᱫᱚ ᱚᱱᱟ ᱠᱚ ᱧᱮᱞ ᱠᱟᱛᱮ ᱜᱮ ᱡᱟᱹᱱᱤᱡ ᱠᱷᱟᱱ ᱱᱚᱣᱟ ᱥᱤᱨᱯᱟᱹ ᱫᱚᱠᱚ ᱯᱚᱥᱪᱤᱢ ᱵᱚᱝᱜᱚ ᱥᱚᱨᱠᱟᱨ ᱫᱚᱭ ᱮᱢᱟᱫᱤᱧᱟ᱾ ᱚᱱᱟ ᱟᱢᱟᱜ ᱡᱟᱦᱟᱸ ᱠᱟᱹᱨᱫᱷᱟᱹᱱᱤ, ᱚᱱᱟ ᱠᱟᱹᱨᱫᱷᱟᱹᱱᱤ ᱫᱚ ᱪᱮᱫ ᱛᱟᱦᱮᱸ ᱠᱟᱱᱟ? ᱚᱱᱟ ᱠᱟᱹᱨᱫᱷᱟᱹᱱᱤ ᱫᱚ ᱦᱩᱭᱱᱟ ᱰᱟᱹᱱ ᱵᱤᱨᱩᱫᱽ ᱞᱮ ᱞᱟᱹᱲᱦᱟᱹᱭ ᱟᱨ ᱯᱩᱛᱷᱤ ᱟᱹᱠᱷᱨᱤᱧ ᱨᱮᱱᱟᱜ ᱠᱟᱹᱨᱫᱷᱟᱹᱱᱤ ᱫᱚ᱾ ᱱᱚᱣᱟ ᱫᱚ ᱵᱤᱵᱷᱤᱱᱱᱚ ᱨᱚᱠᱚᱢ ᱢᱮᱜᱟᱡᱤᱱ ᱯᱚᱛᱨᱤᱠᱟ ᱠᱚᱨᱮᱧ ᱚᱞ ᱠᱟᱫᱟ, ᱡᱮᱢᱚᱱ ᱵᱚᱨᱛᱤᱠᱟ ᱨᱤᱧ ᱚᱞ ᱠᱟᱫᱟ᱾ ᱟᱪᱪᱷᱟ᱾ ᱦᱮᱸ, ᱥᱮᱭ ᱟᱱᱫᱳᱞᱚᱱ, ᱟᱨ ᱟᱨᱦᱚᱸ ᱱᱚᱝᱠᱟ ᱠᱟᱹᱴᱤᱡ ᱠᱚᱨᱮ ᱱᱚᱝᱠᱟᱱ ᱯᱚᱛᱨᱤᱠᱟ ᱠᱚᱨᱮ ᱚᱞ ᱦᱮᱱᱟᱜᱼᱟ, ᱩᱱᱟᱹᱜ ᱫᱤᱥᱟᱹ ᱵᱟᱝ ᱛᱟᱦᱮᱸ ᱠᱟᱱᱟ᱾ ᱱᱚᱣᱟ ᱵᱤᱵᱮᱠ ᱠᱟᱛᱷᱟ, ᱚᱱᱟ ᱨᱮᱦᱚᱸ ᱚᱞ ᱦᱮᱱᱟᱜᱼᱟ᱾ ᱡᱩᱜᱽ ᱡᱤᱭᱟᱹᱲ ᱥᱟᱨᱚᱫᱟ ᱯᱨᱚᱥᱟᱫᱽ ᱠᱤᱥᱠᱩ, ᱚᱱᱟ ᱦᱚᱸ ᱰᱟᱹᱱ ᱤᱫᱤ ᱠᱟᱛᱮ ᱜᱤᱧ ᱚᱞ ᱠᱟᱫᱟ᱾ ᱱᱚᱜᱼᱚ ᱱᱚᱝᱠᱟᱱ ᱯᱩᱛᱷᱤ ᱠᱚᱧ ᱚᱞ ᱠᱟᱫᱟ᱾ ᱛᱚ ᱤᱧᱟᱹᱜ ᱵᱮᱠᱛᱤᱜᱚᱛᱚ ᱧᱩᱛᱩᱢ ᱯᱩᱛᱷᱤ ᱫᱚ ᱵᱟᱹᱱᱩᱜᱼᱟ᱾ ᱡᱟᱹᱥᱛᱤ ᱠᱟᱭᱛᱮ ᱟᱢ ᱫᱚ ᱢᱮᱜᱟᱡᱤᱱ ᱠᱚᱨᱮ ᱥᱮ ᱯᱟᱛᱷᱟᱢ ᱠᱚᱨᱮ ᱜᱮ ᱱᱚᱣᱟ ᱠᱚᱫᱚᱢ ᱚᱞ ᱥᱚᱫᱚᱨ ᱟᱠᱟᱫᱟ᱾ ᱵᱚᱨᱛᱤᱠᱟ ᱨᱮ ᱥᱮᱭ ᱟᱱᱫᱳᱞᱚᱱ, ᱚᱱᱟ ᱪᱮᱛᱟᱱ ᱨᱮ ᱵᱷᱤᱰᱤᱭᱳ ᱦᱩᱭ ᱠᱟᱱᱟ, ᱚᱱᱟ ᱪᱮᱛᱟᱱ ᱨᱮ ᱫᱤᱞᱞᱤ ᱮᱢᱟᱱ ᱠᱚᱨᱮ ᱠᱷᱚᱱ ᱦᱮᱡ ᱠᱟᱱᱟ, ᱚᱱᱟ ᱯᱨᱚᱪᱟᱨ ᱠᱟᱱᱟ᱾ ᱟᱨ ᱱᱚᱜᱼᱚᱭ ᱱᱤᱛᱚᱝ ᱡᱟᱦᱟᱸ ᱚᱵᱚᱥᱛᱷᱟ ᱯᱩᱨᱩᱞᱤᱭᱟᱹ, ᱱᱤᱛᱚᱝ ᱫᱚ ᱟᱞᱮ ᱟᱹᱛᱩ ᱨᱮ 1984 ᱠᱷᱚᱱ ᱱᱤᱛ ᱯᱚᱨᱡᱚᱱᱛᱚ ᱟᱫᱚ ᱵᱚᱲᱫᱤ ᱦᱚᱲ ᱫᱚ ᱰᱟᱹᱱ ᱫᱚ ᱵᱟᱝᱞᱮ ᱠᱚ ᱤᱭᱟᱹ᱾ ᱛᱚᱵᱮ ᱦᱮᱸ, ᱫᱩᱠ ᱨᱮᱱᱟᱜ ᱠᱟᱛᱷᱟ ᱫᱚ ᱦᱩᱭᱩᱜ ᱠᱟᱱᱟ, ᱠᱚᱭᱮᱠ ᱚᱲᱟᱜ ᱱᱤᱛ ᱦᱚᱸ ᱯᱷᱩᱨᱟᱹᱱ ᱵᱟᱝᱞᱮ ᱮᱢ ᱠᱟᱜ ᱛᱮ ᱵᱟᱲᱜᱮ ᱦᱮᱱᱟᱜ ᱞᱮᱭᱟ, ᱱᱤᱛ ᱦᱚᱸ ᱟᱹᱛᱩ ᱨᱮ ᱢᱮᱥᱟ ᱵᱟᱠᱚ ᱢᱮᱥᱟ ᱟᱠᱟᱫ ᱞᱮᱭᱟ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ, ᱡᱟᱦᱟᱸ ᱫᱚ ᱡᱟᱛᱮ ᱟᱨᱚ ᱛᱟᱭᱚᱢ ᱫᱟᱨᱟᱢ ᱡᱟᱦᱟᱸᱭ ᱦᱚᱲ ᱠᱚ ᱱᱚᱝᱠᱟ ᱠᱚ ᱥᱟᱥᱮᱛ ᱠᱚ ᱧᱟᱢ ᱮᱫᱟ ᱥᱮ ᱠᱚ ᱥᱟᱥᱮᱛᱮᱫ ᱠᱚ, ᱩᱱᱠᱩ ᱵᱟᱠᱷᱨᱟ ᱟᱢᱟᱜ ᱞᱟᱹᱭ ᱛᱮᱱᱟᱜ ᱫᱚ ᱪᱮᱫ ᱠᱟᱱᱟ? ᱱᱚᱣᱟ ᱫᱚ ᱠᱟᱹᱴᱤᱡ ᱢᱟᱱᱮ ᱡᱤᱣᱤ ᱟᱞᱟᱭ ᱠᱟᱛᱮ, ᱜᱚᱡ ᱦᱚᱸᱠᱚ ᱜᱚᱡ ᱫᱟᱲᱮᱭᱟᱢᱟ, ᱚᱲᱟᱜ ᱫᱩᱣᱟᱹᱨ ᱦᱚᱸᱠᱚ ᱫᱟᱹᱲ ᱵᱟᱹᱜᱤ ᱠᱟᱫᱟ᱾ ᱠᱟᱹᱴᱤᱡ ᱠᱮᱴᱮᱡ ᱠᱟᱛᱮ ᱛᱤᱸᱜᱩᱱ ᱦᱩᱭᱩᱜᱼᱟ᱾ ᱱᱚᱜᱼᱚᱭ ᱡᱟᱱ ᱠᱚ ᱥᱚᱠᱷᱟ ᱠᱚ ᱱᱤᱛᱚᱝ ᱫᱚᱠᱚ ᱵᱚᱛᱚᱨᱚᱜ ᱠᱟᱱᱟ ᱡᱮ ᱰᱟᱹᱱ ᱢᱮᱱ ᱠᱟᱛᱮ ᱱᱚᱜᱼᱚᱭ ᱡᱮ ᱠᱚ ᱟᱸᱫᱟᱜ ᱠᱚᱪᱞᱚᱱᱮᱫ ᱠᱚᱣᱟ, ᱱᱚᱣᱟ ᱫᱚ ᱟᱨᱦᱚᱸ ᱱᱚᱝᱠᱟᱱ ᱤᱭᱚᱝ ᱡᱮᱱᱟᱨᱮᱞ ᱜᱤᱫᱟᱹᱨ ᱠᱚ ᱦᱤᱡᱩᱜ ᱢᱟ, ᱚᱞ ᱟᱨ ᱵᱳᱭ ᱵᱟᱠᱷᱨᱟ ᱫᱚ ᱚᱞ ᱯᱟᱲᱦᱟᱣ ᱠᱚ ᱥᱮᱬᱟᱭ ᱢᱟ, ᱵᱤᱵᱷᱤᱱᱱᱚ ᱨᱚᱠᱚᱢ ᱵᱳᱭ ᱠᱚᱠᱚ ᱯᱟᱲᱦᱟᱜ ᱢᱟ, ᱛᱟᱦᱚᱞᱮ ᱠᱷᱟᱱ ᱜᱮ ᱪᱮᱸᱜᱷᱟᱱᱟ᱾ ᱥᱤᱠᱠᱷᱟᱹ ᱵᱟᱝ ᱦᱮᱡ ᱞᱮᱱᱠᱷᱟᱱ ᱪᱮᱛᱚᱱᱟ ᱦᱚᱸ ᱵᱟᱝ ᱦᱤᱡᱩᱜᱼᱟ᱾ ᱱᱤᱛᱚᱜ ᱛᱚ ᱱᱚᱣᱟ ᱠᱩᱥᱚᱝᱥᱠᱟᱨ ᱟᱵᱚ ᱵᱚᱱ ᱞᱟᱹᱭᱫᱟ ᱡᱮ ᱵᱤᱜᱽᱜᱟᱱ ᱞᱟᱦᱟᱜ ᱠᱟᱱᱟ, ᱠᱩᱥᱚᱝᱥᱠᱟᱨ ᱵᱚᱱ ᱪᱟᱵᱟᱭᱟ, ᱮᱱᱛᱮ ᱨᱮᱦᱚᱸ ᱟᱢ ᱚᱠᱟ ᱴᱷᱮᱱᱮᱢ ᱢᱚᱱᱮᱭᱟ ᱡᱮ ᱱᱤᱛᱚᱜ ᱪᱮᱫᱟᱜ ᱟᱵᱚ ᱠᱩᱥᱚᱝᱥᱠᱟᱨ ᱵᱟᱵᱚᱱ ᱥᱟᱦᱟ ᱫᱟᱲᱮᱭᱟᱜ ᱠᱟᱱᱟ? ᱠᱩᱥᱚᱝᱥᱠᱟᱨ ᱫᱚ ᱪᱟᱵᱟ ᱞᱮᱠᱟ ᱧᱚᱜ ᱜᱮ, ᱛᱚᱵᱮ ᱟᱹᱛᱩ ᱰᱤᱦᱟᱹᱛ ᱨᱮᱱ ᱦᱚᱲ ᱢᱟ ᱦᱟᱺᱰᱤ ᱯᱟᱹᱣᱨᱟᱹ ᱧᱩ ᱵᱟᱹᱲᱤᱡ ᱡᱩᱠᱛᱤ ᱦᱚᱲ ᱜᱮ ᱰᱷᱮᱨ ᱦᱮᱱᱟᱜ ᱠᱚ, ᱥᱤᱠᱷᱱᱟᱹᱛᱟᱱ ᱦᱚᱲ ᱢᱟᱛᱚ ᱠᱚ ᱥᱚᱨᱟᱭ ᱪᱟᱞᱟᱜ ᱠᱟᱱ᱾ ᱟᱫᱚ ᱱᱚᱰᱮ ᱡᱮ ᱱᱚᱣᱟ ᱠᱚ ᱯᱨᱚᱛᱤᱵᱟᱫᱟ ᱥᱮ ᱱᱚᱝᱠᱟᱱ ᱦᱚᱲ ᱫᱚ ᱵᱟᱠᱚ ᱞᱟᱦᱟ ᱦᱤᱡᱩᱜ ᱠᱟᱱᱟ, ᱵᱚᱛᱚᱨᱚᱜ ᱠᱟᱱᱟ ᱠᱚ᱾ ᱱᱤᱛᱚᱜ ᱟᱢ ᱡᱟᱦᱟᱸ ᱥᱤᱫᱩ ᱠᱟᱹᱱᱦᱩ ᱥᱢᱨᱤᱛᱤ ᱯᱩᱨᱚᱥᱠᱟᱨ ᱠᱚ ᱮᱢᱟᱫ ᱢᱮᱭᱟ, ᱱᱚᱣᱟ ᱵᱟᱠᱷᱨᱟ ᱛᱮ ᱟᱢ ᱪᱮᱫ ᱮᱢ ᱞᱟᱹᱭᱟ? ᱦᱮᱸ, ᱱᱤᱛᱚᱝ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱟᱨᱦᱚᱸ ᱱᱚᱝᱠᱟᱱ ᱜᱤᱫᱽᱨᱟᱹ ᱠᱚ ᱩᱭᱦᱟᱹᱨᱚᱜ ᱢᱟ ᱡᱮ ᱱᱚᱣᱟ ᱤᱫᱤ ᱠᱟᱛᱮ ᱦᱚᱸ ᱢᱤᱫᱴᱮᱱ ᱥᱚᱨᱠᱟᱨ ᱦᱚᱸ ᱥᱟᱨᱦᱟᱣ ᱮ ᱮᱢᱚᱜᱼᱟ, ᱥᱮ ᱥᱮᱠᱚ ᱥᱟᱨᱦᱟᱣ ᱠᱚ, ᱱᱚᱝᱠᱟ ᱡᱮ ᱤᱧ ᱞᱮᱠᱟᱱ ᱟᱨᱦᱚᱸ ᱱᱚᱝᱠᱟ ᱠᱚ ᱠᱟᱹᱢᱤ ᱢᱟ, ᱱᱚᱣᱟ ᱵᱤᱨᱩᱫᱽ ᱨᱮᱠᱚ ᱛᱤᱸᱜᱩ ᱫᱟᱨᱟᱢᱚᱜ ᱢᱟ ᱤᱭᱚᱝ ᱠᱚᱲᱟ ᱠᱚ᱾ ᱟᱨ ᱤᱧ ᱞᱮᱠᱟᱱ ᱡᱟᱦᱟᱸᱭ ᱠᱚ ᱥᱟᱱᱛᱟᱲᱤ ᱯᱩᱛᱷᱤ ᱟᱹᱠᱷᱨᱤᱧ ᱞᱟᱹᱜᱤᱫ ᱱᱚᱝᱠᱟ ᱠᱚ ᱠᱷᱟᱴᱟᱜ ᱢᱟ, ᱛᱟᱦᱚᱞᱮ ᱠᱷᱟᱱ ᱜᱮ ᱟᱹᱰᱤ ᱥᱮᱫ ᱜᱮ ᱞᱟᱦᱟᱜᱼᱟ, ᱥᱚᱢᱟᱡᱽ ᱦᱚᱸ ᱩᱱᱱᱚᱛᱤᱜᱼᱟ ᱟᱨ ᱨᱩᱡᱤ ᱨᱳᱡᱽᱜᱟᱨ ᱦᱚᱸ ᱦᱩᱭᱩᱜ ᱛᱟᱠᱚᱣᱟ᱾ ᱡᱟᱭᱦᱳᱠ, ᱤᱭᱚᱝ ᱜᱤᱫᱟᱹᱨ ᱱᱤᱥᱪᱚᱭ ᱱᱤᱛᱚᱝ ᱠᱚ ᱛᱤᱸᱜᱩᱱᱟ, ᱡᱟᱦᱟᱸ ᱛᱮᱦᱮᱧ ᱥᱤᱨᱯᱟᱹᱧ ᱧᱟᱢ ᱠᱮᱫᱟ, ᱱᱚᱣᱟ ᱠᱚ ᱡᱚᱛᱚ ᱠᱚ ᱵᱟᱲᱟᱭ ᱠᱮᱫᱟ᱾ ᱟᱨ ᱤᱧ ᱦᱚᱸ ᱡᱚᱛᱚ ᱫᱤᱱ ᱵᱟᱧᱪᱟᱣ ᱛᱟᱦᱮᱱ ᱱᱚᱣᱟ ᱫᱟᱭᱤᱛᱛᱚ ᱫᱚᱠᱚ ᱜᱚᱜ ᱟᱹᱫᱤᱧᱟ, ᱦᱮᱸ, ᱥᱚᱨᱠᱟᱨᱮ ᱥᱟᱨᱦᱟᱣ ᱠᱤᱫᱤᱧᱟ᱾ ᱛᱮᱦᱮᱧ ᱟᱢ ᱥᱤᱫᱩ ᱠᱟᱹᱱᱦᱩ ᱥᱢᱨᱤᱛᱤ ᱯᱩᱨᱚᱥᱠᱟᱨᱮᱢ ᱧᱟᱢ ᱠᱮᱜᱼᱟ, ᱢᱟᱱᱮ ᱢᱤᱫᱴᱟᱝ ᱦᱩᱞᱜᱟᱹᱨᱤᱭᱟᱹ ᱞᱮᱠᱟᱛᱮ ᱠᱚ ᱵᱟᱪᱷᱟᱣ ᱟᱠᱟᱫ ᱢᱮᱭᱟ᱾ ᱟᱢ ᱢᱤᱫ ᱦᱩᱞᱜᱟᱹᱨᱤᱭᱟᱹ ᱦᱤᱥᱟᱹᱵ ᱛᱮ ᱟᱜᱟᱢ ᱨᱮ ᱟᱢᱟᱜ ᱠᱟᱹᱢᱤ ᱦᱚᱨᱟ ᱫᱚ ᱪᱮᱫ ᱠᱚᱢ ᱥᱟᱯᱲᱟᱜ ᱠᱟᱱᱟ? ᱟᱫᱚ ᱤᱧᱟᱹᱝ ᱟᱜᱟᱢ ᱦᱚᱨᱟ ᱫᱚ ᱱᱚᱣᱟ ᱛᱚ ᱵᱚᱭᱮᱥ ᱛᱚ ᱟᱹᱛᱷᱟᱹᱱ ᱦᱩᱭᱮᱱ ᱛᱤᱧᱟᱹ, ᱡᱚᱛ ᱫᱤᱱᱤᱧ ᱫᱟᱲᱮᱭᱟᱜᱼᱟ ᱪᱮᱛᱚᱱᱟ ᱨᱮᱱᱟᱜ ᱞᱟᱦᱟ ᱨᱮᱱᱟᱜ ᱤᱧ ᱪᱮᱥᱴᱟᱭᱟ, ᱡᱟᱛᱮ ᱱᱚᱝᱠᱟ ᱟᱞᱚ ᱠᱚ ᱰᱟᱹᱱ ᱠᱚᱢᱟ ᱟᱨ ᱚᱞᱚᱜ ᱯᱟᱲᱦᱟᱜ ᱠᱚ ᱪᱮᱫᱚᱜ ᱢᱟ, ᱪᱟᱹᱠᱨᱤ ᱢᱟᱠᱚ, ᱱᱚᱣᱟ ᱜᱮ ᱦᱩᱭᱩᱜ ᱠᱟᱱᱟ ᱟᱥᱚᱞ ᱡᱚᱥ ᱫᱚ᱾ ᱟᱹᱰᱤ ᱟᱭᱢᱟ ᱟᱭᱢᱟ ᱥᱟᱨᱦᱟᱣ᱾ ᱢᱟ ᱮᱱᱠᱷᱟᱱ ᱡᱚᱦᱟᱨ᱾ ᱡᱚᱦᱟᱨ᱾